ᱡᱟ ᱢᱟᱹᱱ, ᱟᱨ 100ᱴᱤ ᱚᱲᱟᱜ ᱟᱛᱳ ᱨᱤᱱᱤᱡ ᱢᱟᱹᱡᱷᱤᱭᱟᱜ ᱦᱚᱸ ᱤᱱᱟᱹ ᱜᱮᱛᱟᱭ ᱢᱟᱹᱱ᱾ ᱱᱚᱜᱼᱚᱭ ᱡᱮ ᱢᱤᱫᱴᱟᱝ ᱟᱵᱚᱣᱟᱜ ᱥᱚᱢᱟᱱ ᱟᱹᱭᱫᱟᱹᱨ ᱨᱮᱱᱟᱜ ᱵᱮᱵᱚᱥᱛᱷᱟ ᱢᱮᱱᱟᱜᱼᱟ ᱥᱚᱢᱟᱡᱽ ᱨᱮ, ᱱᱚᱜᱼᱚ ᱱᱚᱣᱟ ᱫᱚ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱮᱵᱚᱝ ᱱᱚᱜᱼᱚ ᱱᱚᱣᱟ ᱜᱮ ᱟᱵᱚᱣᱟᱜ ᱫᱷᱚᱨᱚᱢ ᱨᱮᱱᱟᱜ ᱟᱹᱨᱤ ᱠᱟᱱ ᱛᱟᱵᱚᱱᱟ, ᱱᱚᱣᱟ ᱜᱮ ᱫᱷᱚᱨᱚᱢ ᱨᱮᱱᱟᱜ ᱫᱟᱲᱮ ᱦᱚᱸ ᱠᱟᱱ ᱛᱟᱵᱚᱱᱟ᱾ ᱟᱫᱚ ᱱᱚᱜᱼᱚ ᱱᱚᱣᱟ ᱡᱤᱱᱤᱥ ᱜᱮ ᱟᱵᱚ ᱵᱟᱧᱪᱟᱣ ᱦᱩᱭᱩᱜ ᱛᱟᱵᱚᱱᱟ᱾ ᱛᱚᱵᱮ ᱦᱮᱸ, ᱦᱟᱨᱟ ᱛᱚᱨᱟ ᱡᱩᱣᱟᱹᱱ ᱠᱚᱲᱟ ᱜᱤᱫᱽᱨᱟᱹ ᱜᱮ ᱵᱤᱥᱮᱥ ᱠᱟᱭᱛᱮ ᱟᱹᱛᱷᱟᱹᱣᱲᱤ ᱦᱟᱺᱰᱤ ᱫᱚ ᱟᱞᱚ ᱠᱚ ᱧᱩᱭ ᱛᱟᱵᱚᱱᱟ᱾ ᱜᱩᱨᱩ ᱜᱚᱢᱠᱮ ᱦᱚᱸ ᱚᱱᱟ ᱠᱟᱛᱷᱟ ᱫᱚᱭ ᱞᱟᱹᱭ ᱠᱟᱫᱟ᱾ ᱟᱵᱚ ᱪᱮᱫ ᱫᱷᱚᱨᱚᱢ ᱨᱮᱱᱟᱜ ᱦᱟᱺᱰᱤ, ᱦᱮᱸ, ᱧᱩ ᱫᱚᱵᱚᱱ ᱧᱩᱭᱟ, ᱟᱹᱛᱷᱟᱹᱣᱲᱤ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱦᱚᱲᱢᱚ ᱨᱮᱜᱮ ᱡᱤᱣᱤ ᱨᱮᱜᱮ ᱵᱤᱥ ᱞᱮᱠᱟᱭ ᱠᱟᱹᱢᱤᱭᱟ᱾ ᱛᱟᱨᱯᱚᱨ ᱪᱮᱫ ᱢᱮᱱᱟᱜᱼᱟ? ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱛᱚ ᱱᱩᱱᱟᱹᱜ ᱪᱮᱦᱨᱟ ᱠᱟᱛᱷᱟ, ᱟᱫᱚ ᱱᱚᱣᱟ ᱪᱮᱫᱟᱜ ᱵᱚᱱ ᱦᱤᱲᱤᱧᱟ? ᱟᱨ ᱟᱵᱚ ᱫᱚ ᱡᱟᱦᱮᱨ ᱨᱮᱫᱚ ᱦᱟᱺᱰᱤ ᱫᱚ ᱵᱟᱵᱚᱱ ᱪᱚᱰᱚᱨᱟ᱾ ᱵᱚᱦᱚᱜ ᱩᱴᱷᱟᱹᱣ ᱥᱚᱢᱚᱭ ᱡᱟᱦᱟᱸ ᱵᱚᱱ ᱡᱚᱢ ᱮᱫᱟ, ᱩᱱ ᱫᱚ ᱵᱚᱸᱜᱟ ᱫᱚ ᱦᱩᱭ ᱠᱟᱱᱟ᱾ ᱠᱟᱡᱮ ᱱᱚᱣᱟ ᱦᱚᱸ ᱦᱚᱲ ᱴᱷᱮᱱ ᱵᱷᱩᱞ ᱵᱟᱠᱷᱨᱟ ᱠᱚ ᱮᱢᱮᱫ ᱛᱟᱵᱚᱱᱟ᱾ ᱟᱵᱚ ᱫᱚ ᱵᱟᱦᱟ ᱨᱮ, ᱢᱟᱜ ᱢᱚᱬᱮ ᱨᱮ ᱟᱵᱚ ᱫᱚ ᱠᱚᱠᱷᱚᱱᱳᱭ ᱦᱟᱺᱰᱤ ᱫᱚ ᱵᱟᱵᱚᱱ ᱵᱚᱸᱜᱟᱭᱟ᱾ ᱛᱚ ᱦᱚᱸᱜᱼᱚ ᱱᱚᱣᱟ ᱤᱫᱤ ᱠᱟᱛᱮ ᱟᱵᱚ ᱮᱠᱟᱰᱮᱢᱤᱠ ᱞᱮᱵᱮᱞ ᱨᱮ ᱜᱟᱞᱢᱟᱨᱟᱣ ᱫᱚᱨᱠᱟᱨ ᱛᱟᱵᱚᱱ᱾ ᱛᱮᱦᱮᱧ ᱤᱧ ᱫᱚ ᱱᱚᱣᱟ ᱥᱟᱸᱫᱮᱥ ᱜᱤᱧ ᱮᱢ ᱛᱟᱵᱚᱱᱟ, ᱟᱵᱚ ᱛᱮ ᱮᱥᱴᱤ ᱠᱟᱱᱟ ᱵᱚᱱ, ᱥᱚᱝᱵᱤᱫᱷᱟᱱ ᱨᱮᱱᱟᱜ 342 ᱫᱷᱟᱨᱟ ᱞᱮᱠᱟᱛᱮ, ᱚᱱᱟ 342 ᱫᱷᱟᱨᱟ ᱦᱚᱸ ᱪᱟᱵᱟᱜᱼᱟ ᱡᱩᱫᱤ ᱤᱭᱩᱥᱤᱥᱤ ᱱᱚᱰᱮ ᱪᱟᱹᱞᱩᱜᱼᱟ᱾ ᱟᱵᱚ ᱡᱮ ᱴᱨᱟᱭᱤᱵ ᱠᱟᱱᱟ ᱵᱚᱱ, ᱚᱞᱪᱤᱠᱤ ᱛᱮ ᱚᱞᱚᱜ ᱠᱟᱱᱟ ᱵᱚᱱ, ᱥᱚᱝᱵᱤᱫᱷᱟᱱ ᱨᱮᱱᱟᱜ 29(1) ᱫᱷᱟᱨᱟ ᱞᱮᱠᱟᱛᱮ ᱚᱱᱟ ᱦᱚᱸ ᱪᱟᱵᱟᱜ ᱛᱟᱵᱚᱱᱟ ᱡᱩᱫᱤ ᱤᱭᱩᱥᱤᱥᱤ ᱪᱟᱹᱞᱩᱜᱼᱟ᱾ ᱛᱮᱦᱮᱧ ᱪᱷᱳᱴᱳ ᱱᱟᱜᱽᱯᱩᱨ ᱴᱮᱱᱮᱱᱥᱤ ᱮᱠᱴ ᱞᱮᱠᱟᱛᱮ ᱴᱨᱟᱭᱵᱮᱞ ᱞᱮᱱᱰ ᱱᱚᱱ ᱴᱨᱟᱭᱵᱮᱞ ᱟᱹᱠᱷᱨᱤᱧ ᱵᱟᱭ ᱜᱟᱱᱚᱜᱼᱟ, ᱚᱱᱟ ᱦᱚᱸ ᱩᱱ ᱫᱚ ᱪᱟᱵᱟᱜᱼᱟ, ᱠᱟᱨᱚᱱ ᱵᱷᱟᱨᱚᱛ ᱥᱚᱨᱠᱟᱨ ᱞᱟᱹᱭᱫᱟ ᱵᱨᱤᱴᱤᱥ ᱟᱢᱚᱞ ᱨᱮᱱᱟᱜ ᱚᱱᱟ ᱟᱭᱤᱱ ᱫᱚᱭ ᱪᱟᱵᱟᱭᱟ᱾ ᱛᱚ ᱚᱱᱟ ᱦᱚᱛᱮᱡ ᱛᱮ ᱟᱵᱚ ᱤᱭᱩᱥᱤᱥᱤ ᱡᱮᱢᱚᱱ ᱵᱚᱱ ᱵᱤᱨᱳᱫᱷᱤᱛᱟ, ᱥᱟᱹᱨᱤ ᱫᱷᱚᱨᱚᱢ ᱠᱳᱰ ᱵᱚᱱ ᱠᱷᱚᱡ ᱠᱟᱱᱟ, ᱥᱟᱶᱛᱮ ᱤউᱱᱤᱯᱷᱚᱨᱢ ᱥᱤᱵᱷᱤᱞ ᱠᱳᱰ ᱥᱮ ᱚᱵᱷᱤᱱᱱᱚ ᱫᱮᱣᱟᱱᱤ ᱵᱤᱫᱷᱤ ᱦᱚᱸ ᱟᱵᱚ ᱵᱚᱱ ᱵᱤᱨᱳᱫᱷᱤᱛᱟᱭᱮᱫᱟ᱾ ᱮᱵᱚᱝ ᱡᱷᱚᱛᱚ ᱥᱚᱝᱜᱚᱴᱷᱚᱱᱟᱜ ᱱᱚᱣᱟ ᱫᱟᱭᱤᱛᱛᱚ ᱠᱟᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱰᱮ ᱢᱤᱫᱴᱟᱝ ᱛᱚᱞᱞᱟᱴ ᱯᱟᱨᱜᱟᱱᱟ ᱯᱮ ᱛᱮᱭᱟᱨ ᱠᱚ ᱛᱟᱵᱚᱱᱟ, ᱠᱷᱩᱵ ᱵᱷᱟᱜᱮᱜ ᱠᱟᱱᱟ᱾ ᱢᱮᱱᱠᱷᱟᱱ ᱥᱟᱶ ᱥᱟᱶᱛᱮ ᱥᱟᱶᱛᱟ ᱵᱟᱧᱪᱟᱣ ᱨᱮᱱᱟᱜ ᱡᱟᱦᱟᱸ ᱟᱸᱜᱤᱵᱷᱟᱨ, ᱡᱚᱠᱷᱚᱱ ᱡᱟᱦᱟᱸ ᱨᱮᱜᱮ ᱦᱩᱭᱩᱜᱼᱟ, ᱡᱩᱫᱤ ᱯᱮ ᱦᱚᱦᱚᱣᱟᱹᱧᱟ, ᱤᱧ ᱦᱚᱧ ᱦᱤᱡᱩᱜᱼᱟ᱾ ᱟᱨ ᱟᱞᱮ ᱦᱚᱸ ᱡᱚᱠᱷᱚᱱ ᱥᱚᱝᱜᱚᱴᱷᱚᱱ ᱠᱷᱚᱱ ᱞᱮ ᱦᱚᱦᱚᱣᱟᱯᱮ ᱛᱟᱵᱚᱱᱟ, ᱡᱷᱚᱛᱚ ᱜᱮ ᱦᱤᱡᱩᱜ ᱛᱟᱵᱚᱱ ᱯᱮ᱾ ᱟᱵᱚ ᱫᱚ ᱟᱯᱮ ᱟᱞᱮ ᱱᱚᱣᱟ ᱠᱟᱛᱷᱟ ᱫᱚ ᱵᱟᱵᱚᱱ ᱫᱚᱦᱚᱭᱟ, ᱟᱵᱚ ᱫᱚ ᱟᱵᱚ ᱞᱮᱠᱟᱛᱮ ᱵᱚᱱ ᱨᱚᱲᱟ᱾ ᱵᱟᱞᱟᱭᱟ ᱠᱚ ᱡᱮᱢᱚᱱ ᱟᱵᱚ ᱟᱛᱮ ᱠᱚ ᱨᱚᱲᱟ, ᱴᱷᱤᱠ ᱥᱟᱱᱛᱟᱲ ᱥᱚᱢᱟᱡᱽ ᱫᱚ ᱚᱱᱠᱟ ᱜᱮ᱾ ᱟᱵᱚ ᱫᱚ ᱤᱱᱟᱹ ᱮᱸᱜᱟᱛ ᱨᱮᱱ ᱦᱚᱯᱚᱱ ᱠᱟᱱ ᱜᱮᱭᱟ ᱵᱚᱱ᱾ ᱥᱚᱝᱜᱚᱴᱷᱚᱱ ᱡᱟᱦᱟᱸ ᱞᱮᱠᱟ ᱜᱮ ᱦᱩᱭ ᱦᱚᱪᱚᱣᱟᱱ ᱛᱟᱵᱚᱱ, ᱢᱮᱱᱠᱷᱟᱱ ᱥᱟᱹᱨᱤ ᱫᱷᱚᱨᱚᱢ ᱫᱚ ᱡᱷᱚᱛᱚ ᱦᱚᱲᱟᱜ ᱠᱟᱱᱟ, ᱥᱟᱶᱛᱟ ᱦᱚᱸ ᱡᱷᱚᱛᱚ ᱦᱚᱲᱟᱜ ᱠᱟᱱᱟ, ᱢᱟᱹᱡᱷᱤ ᱢᱟᱯᱟᱡᱷᱤ ᱦᱚᱸ ᱟᱵᱚᱨᱮᱱ ᱠᱟᱱᱟ ᱠᱚ᱾ ᱛᱟᱦᱞᱮ ᱱᱩᱠᱩ ᱢᱟᱹᱡᱷᱤ ᱢᱟᱯᱟᱡᱷᱤᱭᱟᱜ ᱢᱟᱹᱱ ᱫᱚᱦᱚ ᱦᱩᱭᱩᱜᱼᱟ, ᱥᱟᱹᱨᱤ ᱫᱷᱚᱨᱚᱢ ᱨᱮᱱᱟᱜ ᱢᱟᱹᱱ ᱫᱚᱦᱚ ᱦᱩᱭᱩᱜᱼᱟ, ᱥᱟᱹᱨᱤ ᱫᱷᱚᱨᱚᱢ ᱞᱟᱹᱜᱤᱫ ᱠᱳᱰ ᱫᱚᱦᱚ ᱫᱚᱨᱠᱟᱨ ᱛᱟᱵᱚᱱ᱾ ᱛᱮᱦᱮᱧ ᱫᱤᱞᱞᱤ ᱪᱟᱞᱟᱜ ᱞᱟᱹᱜᱤᱫ ᱛᱮ ᱡᱟᱦᱟᱸ ᱵᱚᱱ ᱠᱷᱚᱡᱽ ᱠᱟᱱᱟ, ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱫᱤᱞᱞᱤ ᱨᱮᱦᱚᱸ ᱥᱟᱹᱨᱤ ᱫᱷᱚᱨᱚᱢ ᱨᱮᱱᱟᱜ ᱡᱤᱛᱠᱟᱹᱨ ᱪᱤᱨ ᱡᱟᱛᱮ ᱵᱚᱱ ᱚᱴᱟᱝ ᱫᱟᱲᱮᱭᱟᱜ ᱢᱟ, ᱚᱸᱰᱮ ᱟᱯᱮ ᱯᱮ ᱦᱤᱡᱩᱜ ᱛᱟᱵᱚᱱᱟ᱾ ᱤᱧ ᱫᱚ ᱤᱧᱟᱹᱜ ᱢᱤᱫᱴᱟᱝ ᱚᱵᱷᱤᱜᱽᱜᱚᱛᱟ ᱠᱷᱚᱱ ᱚᱱᱟᱧ ᱧᱮᱞ ᱮᱫᱟ ᱡᱮ ᱥᱟᱱᱛᱟᱲᱤ ᱯᱟᱹᱨᱥᱤ ᱡᱤᱛᱠᱟᱹᱨ ᱚᱠᱛᱚ ᱡᱟᱦᱟᱸ ᱵᱷᱩᱢᱤᱠᱟ ᱛᱟᱦᱮᱸ ᱠᱟᱱ ᱛᱤᱧᱟᱹ 22 ᱵᱚᱪᱷᱚᱨ ᱢᱟᱲᱟᱝ, ᱚᱱᱟ ᱚᱵᱷᱤᱜᱽᱜᱚᱛᱟ ᱜᱮ ᱠᱟᱹᱢᱤ ᱨᱮ ᱞᱟᱜᱟᱣ ᱠᱟᱛᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱟᱹᱭᱩᱨᱤᱭᱟᱹ ᱞᱮᱠᱟᱛᱮ ᱛᱮᱦᱮᱧ ᱚᱸᱰᱮ ᱟᱵᱚ ᱤᱧ ᱥᱮᱴᱮᱨ ᱫᱟᱲᱮ ᱠᱟᱣᱫ ᱛᱟᱵᱚᱱᱟ᱾ ᱱᱚᱜᱼᱚᱭ ᱟᱵᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱡᱚᱜᱚ ᱯᱟᱨᱜᱟᱱᱟ ᱥᱩᱠᱪᱟᱸᱫᱽ ᱥᱚᱨᱮᱱ ᱟᱨ ᱤᱧ, ᱟᱹᱞᱤᱧ ᱵᱟᱨ ᱦᱚᱲ 10ᱮᱭ ᱰᱤᱥᱮᱢᱵᱚᱨ ᱵᱷᱟᱨᱚᱛ ᱥᱚᱨᱠᱟᱨᱟᱜ ᱥᱚᱨᱟᱥᱴᱨᱚ ᱫᱚᱯᱛᱚᱨ ᱨᱮ ᱢᱤᱫᱴᱟᱝ ᱪᱤᱴᱷᱤ ᱞᱤᱧ ᱮᱢ ᱦᱚᱴᱚ ᱟᱠᱟᱫᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱛᱮ᱾ ᱱᱚᱨᱛᱷ ᱵᱞᱚᱠ ᱨᱮ ᱥᱚᱨᱟᱥᱴᱨᱚ ᱢᱚᱱᱛᱨᱤ ᱴᱷᱮᱱ ᱥᱚᱥᱚᱨᱤᱨᱮ ᱥᱮᱱ ᱠᱟᱛᱮ, ᱥᱟᱣᱩᱛᱷ ᱵᱞᱚᱠ ᱨᱮ ᱯᱨᱚᱫᱷᱟᱱ ᱢᱚᱱᱛᱨᱤᱭᱟᱜ ᱚᱯᱷᱤᱥ ᱨᱮ ᱚᱸᱰᱮ ᱞᱤᱧ ᱮᱢ ᱦᱚᱴᱚ ᱟᱠᱟᱫᱟ᱾ ᱚᱱᱟ ᱪᱤᱴᱷᱤ ᱨᱮᱱᱟᱜ ᱠᱚᱯᱤ ᱠᱚᱫᱚ ᱥᱟᱱᱟᱢ ᱜᱮ ᱢᱮᱱᱟᱜᱼᱟ᱾ ᱯᱨᱚᱫᱷᱟᱱ ᱢᱚᱱᱛᱨᱤᱭᱟᱜ ᱫᱚᱯᱛᱚᱨ ᱨᱮ ᱥᱴᱮᱢᱯ ᱠᱟᱛᱮ ᱚᱱᱟ ᱠᱚ ᱨᱤᱥᱤᱵᱷ ᱟᱠᱟᱫ ᱛᱟᱵᱚᱱᱟ, ᱮᱵᱚᱝ ᱱᱚᱰᱮ ᱥᱚᱨᱟᱥᱴᱨᱚ ᱢᱚᱱᱛᱨᱤᱭᱟᱜ ᱨᱮᱦᱚᱸ ᱟᱨ ᱴᱨᱟᱭᱵᱮᱞ ᱢᱤᱱᱤᱥᱴᱟᱨᱟᱜ ᱨᱮᱦᱚᱸ, ᱮᱵᱚᱝ ᱚᱱᱟ ᱨᱮᱱᱟᱜ ᱮᱠᱱᱚᱞᱮᱡᱽᱢᱮᱱᱴ ᱠᱚ ᱮᱢ ᱟᱠᱟᱫᱟ ᱡᱮ ᱟᱯᱮᱭᱟᱜ ᱱᱚᱣᱟ ᱵᱤᱥᱚᱭ ᱞᱮ ᱧᱮᱞ ᱮᱫᱟ᱾ ᱠᱟᱡᱮ ᱟᱵᱚ ᱚᱠᱟ ᱡᱟᱭᱜᱟ ᱨᱮ ᱢᱮᱱᱟᱜ ᱵᱚᱱᱟ, ᱢᱟᱴᱷ ᱨᱮ ᱜᱷᱟᱴ ᱨᱮ ᱡᱮᱢᱚᱱ ᱵᱚᱱ ᱨᱚᱲ ᱮᱫᱟ, ᱱᱚᱰᱮ ᱵᱚᱱ ᱦᱮᱠᱟᱛ ᱮᱫᱟ, ᱚᱱᱟ ᱨᱮᱱᱟᱜ ᱢᱚᱨᱡᱟᱫᱟ ᱮᱢ ᱠᱟᱛᱮ ᱵᱷᱟᱨᱚᱛ ᱥᱚᱨᱠᱟᱨ ᱴᱷᱮᱱ ᱚᱱᱟ ᱵᱚᱱ ᱥᱮᱴᱮᱨ ᱮᱫᱟ᱾ ᱱᱚᱣᱟ ᱜᱮ ᱵᱷᱟᱜᱮ ᱥᱟᱸᱫᱮᱥ ᱫᱚ᱾ ᱛᱮᱦᱮᱧ ᱱᱚᱣᱟ ᱜᱤᱧ ᱞᱟᱹᱭ ᱦᱚᱴᱚ ᱠᱟᱜ ᱠᱟᱱ ᱛᱟᱵᱚᱱᱟ᱾ ᱫᱤᱞᱞᱤ 28 ᱯᱷᱮᱵᱽᱨᱩᱣᱟᱨᱤ ᱡᱟᱦᱟᱸ ᱢᱤᱴᱤᱝ ᱢᱮᱱᱟᱜᱼᱟ, ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱠᱳᱱᱳ ᱮᱴᱠᱮᱴᱚᱬᱮ ᱜᱮ ᱵᱟᱹᱱᱩᱜᱼᱟ᱾ ᱴᱨᱮᱱ ᱨᱮ ᱡᱩᱫᱤ ᱯᱮ ᱞᱟᱭᱤᱱ ᱛᱟᱵᱚᱱᱟ, ᱚᱸᱰᱮ 72 ᱠᱷᱚᱱ 100 ᱡᱚᱱ ᱦᱚᱲ ᱠᱚ ᱥᱟᱦᱚᱵᱼᱟ ᱢᱤᱢᱤᱫ ᱜᱚᱴᱟᱝ ᱵᱩᱜᱤ ᱨᱮ᱾ ᱡᱮᱱᱟᱨᱮᱞ ᱠᱚᱢᱯᱟᱨᱴᱢᱮᱱᱴ ᱨᱮ ᱢᱟᱛᱨᱚ 370 ᱴᱟᱠᱟ ᱠᱟᱱᱟ ᱵᱷᱟᱲᱟ, ᱦᱤᱡᱩᱜ ᱥᱮᱱᱚᱜ ᱛᱮ 740 ᱴᱟᱠᱟ ᱞᱟᱜᱟᱜᱼᱟ᱾ ᱟᱨ ᱠᱷᱟᱹᱡᱟᱹᱲᱤ ᱛᱟᱯᱟᱜ ᱞᱟᱹᱜᱤᱫ ᱯᱮ ᱥᱚᱸᱜᱮ ᱛᱚᱨᱟ ᱞᱮᱠᱷᱟᱱ 1,500 ᱴᱟᱠᱟ ᱢᱚᱫᱽᱫᱷᱮ ᱨᱮᱜᱮ ᱫᱤᱞᱞᱤ ᱯᱮ ᱫᱟᱬᱟ ᱟᱹᱜᱩ ᱫᱟᱲᱮᱭᱟᱜᱼᱟ᱾ ᱱᱚᱣᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱯᱮ ᱥᱮᱴᱮᱨ ᱫᱟᱲᱮᱭᱟᱜ ᱛᱟᱵᱚᱱᱟ᱾ ᱦᱚᱸ, ᱱᱚᱣᱟ ᱢᱤᱫᱴᱟᱝ ᱞᱮ ᱱᱚᱰᱮ ᱠᱷᱚᱱ ᱞᱮ ᱞᱟᱹᱭ ᱦᱚᱴᱚ ᱠᱟᱜ ᱠᱟᱱᱟ, ᱤᱧ ᱦᱚᱸᱧ ᱞᱟᱹᱭ ᱦᱚᱴᱚ ᱠᱟᱜ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ᱾ ᱟᱵᱚ ᱡᱷᱟᱲᱠᱷᱚᱸᱰ ᱫᱤᱥᱚᱢ ᱨᱮᱦᱚᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱ ᱛᱟᱵᱚᱱᱟ᱾ ᱵᱤᱦᱟᱨ ᱫᱤᱥᱚᱢ ᱨᱮᱦᱚᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ, ᱢᱮᱢᱵᱟᱨ ᱢᱮᱱᱟᱜ ᱠᱚ ᱛᱟᱵᱚᱱᱟ᱾ ᱟᱥᱟᱢ ᱨᱮᱦᱚᱸ ᱱᱚᱜᱼᱚᱭ ᱢᱮᱢᱵᱟᱨᱚᱜ ᱞᱟᱹᱜᱤᱫ ᱠᱚ ᱞᱟᱹᱭ ᱠᱟᱫᱟ᱾ ᱩᱲᱤᱥᱥᱟ ᱨᱮᱫᱚ ᱢᱤᱫ ᱵᱟᱨ ᱦᱚᱲ ᱠᱚ ᱞᱟᱹᱭ ᱠᱟᱫᱟ, ᱟᱹᱣᱨᱤ ᱠᱚ ᱦᱤᱡᱩᱜᱼᱟ, ᱢᱮᱱᱠᱷᱟᱱ ᱵᱟᱹᱭ ᱵᱟᱹᱭ ᱛᱮ ᱡᱷᱚᱛᱚ ᱠᱚ ᱦᱤᱡᱩᱜᱼᱟ᱾ ᱪᱮᱫᱟᱜ ᱥᱮ ᱯᱚᱪᱷᱤᱢ ᱵᱟᱝᱞᱟ ᱨᱮ ᱡᱟᱦᱟᱸ ᱟᱵᱚ ᱥᱟᱹᱨᱤ ᱫᱷᱚᱨᱚᱢ ᱵᱤᱞ ᱵᱚᱱ ᱯᱟᱥ ᱦᱚᱪᱚ ᱠᱟᱫᱟ 17 ᱯᱷᱮᱵᱽᱨᱩᱣᱟᱨᱤ 2023, ᱚᱱᱟ ᱨᱮ ᱟᱹᱰᱤ ᱯᱷᱟᱨᱪᱟ ᱥᱟᱺᱦᱤᱡ ᱚᱞ ᱢᱮᱱᱟᱜᱼᱟ ᱡᱮ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ ᱟᱨ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱫᱷᱚᱨᱚᱢ᱾ ᱠᱟᱡᱮ ᱱᱚᱜᱼᱚ ᱱᱚᱣᱟ ᱟᱵᱚ ᱵᱩᱡᱽ ᱛᱟᱵᱚᱱ ᱯᱮ, ᱮᱴᱟᱜ ᱦᱚᱲᱟᱜ ᱯᱨᱚᱪᱟᱨ ᱛᱮ ᱟᱞᱚᱯᱮ ᱵᱤᱵᱷᱨᱟᱱᱛᱚᱜᱼᱟ᱾ ᱟᱵᱚ ᱫᱚ ᱥᱟᱹᱨᱤ ᱠᱟᱛᱷᱟ ᱵᱚᱱ ᱞᱟᱹᱭᱟ, ᱟᱵᱚ ᱫᱚ ᱥᱟᱹᱨᱤ ᱰᱟᱦᱟᱨ ᱛᱮᱵᱚᱱ ᱛᱟᱲᱟᱢ ᱮᱫᱟ, ᱚᱱᱟ ᱛᱮᱜᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱮᱫᱟᱭ ᱦᱟᱯᱲᱟᱢ ᱠᱚᱠᱚ ᱞᱟᱹᱭ ᱦᱚᱴᱚ ᱟᱠᱟᱫ ᱵᱚᱱᱟ, ᱱᱤᱛ ᱦᱚᱸ ᱟᱵᱚ ᱚᱱᱟ ᱵᱚᱱ ᱵᱩᱡᱽ ᱛᱤᱭᱳᱜ ᱮᱫᱟ᱾ ᱚᱱᱟ ᱦᱚᱛᱮᱡ ᱛᱮ ᱤᱧ ᱫᱩᱧ ᱞᱟᱹᱭᱟ, ᱛᱮᱦᱮᱧ ᱱᱚᱣᱟ ᱡᱚᱢᱮᱞᱟᱭ ᱫᱚ ᱪᱮᱫ ᱤᱧ ᱞᱟᱹᱭᱟ, ᱡᱤᱛᱠᱟᱹᱨᱚᱜ ᱢᱟᱲᱟᱝ ᱨᱮᱱᱟᱜ ᱡᱚᱢᱮᱞᱟᱭ ᱠᱟᱱ ᱛᱟᱵᱚᱱᱟ᱾ ᱮᱵᱚᱝ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱜᱼᱚ ᱱᱚᱣᱟ ᱚᱛ ᱦᱟᱥᱟ ᱫᱷᱩᱲᱤ ᱫᱚ ᱯᱮ ᱚᱴᱟᱝ ᱠᱟᱛᱮ ᱯᱮ ᱥᱮᱴᱮᱨ ᱟᱠᱟᱱ ᱛᱟᱵᱚᱱᱟ᱾ ᱱᱚᱣᱟ ᱫᱚ ᱡᱤᱛᱠᱟᱹᱨ ᱛᱤᱨ ᱚᱴᱟᱝ ᱨᱮᱱᱟᱜ ᱜᱮ ᱢᱤᱫᱴᱟᱝ ᱱᱤᱫᱚᱨᱥᱚᱱ ᱥᱮ ᱢᱤᱫᱴᱟᱝ ᱱᱤᱥᱟᱹᱱ ᱠᱟᱱᱟ᱾ ᱛᱮᱦᱮᱧ ᱱᱚᱝᱠᱟ ᱜᱤᱧ ᱢᱚᱱᱮᱭᱮᱫᱟ, ᱯᱩᱨᱩᱞᱤᱭᱟᱹ ᱡᱮᱞᱟ ᱛᱤᱱᱟᱹᱜ ᱟᱨ ᱟᱡᱚᱫᱤᱭᱟᱹ ᱵᱩᱨᱩ ᱪᱚᱴ ᱨᱮᱦᱚᱸ ᱱᱚᱝᱠᱟ ᱵᱚᱱ ᱢᱤᱴᱤᱝ ᱢᱤᱪᱷᱤᱞ ᱫᱟᱲᱮᱭᱟᱜ ᱢᱟ᱾ ᱱᱚᱣᱟ ᱮᱞᱟᱠᱟ ᱨᱮᱦᱚᱸ ᱟᱞᱮ ᱞᱮ ᱥᱮᱴᱮᱨᱚᱜᱼᱟ᱾ ᱱᱚᱛᱮ ᱫᱤᱞᱞᱤ, ᱱᱚᱛᱮ ᱠᱳᱞᱠᱟᱛᱟ, ᱡᱟᱦᱟᱸ ᱛᱤᱱᱟᱹᱜ ᱜᱮ ᱫᱟᱬᱟ ᱵᱟᱲᱟ ᱦᱩᱭᱩᱜ ᱠᱟᱱᱟ, ᱢᱮᱱᱠᱷᱟᱱ ᱟᱛᱳ ᱚᱲᱟᱜ ᱠᱷᱚᱱ ᱜᱮ ᱫᱟᱲᱮ ᱫᱚ ᱟᱯᱮ ᱜᱮ ᱮᱢ ᱦᱩᱭᱩᱜ ᱛᱟᱯᱮᱭᱟ᱾ ᱟᱯᱮ ᱡᱩᱫᱤ ᱥᱟᱸᱜᱮ ᱧᱚᱜ ᱱᱚᱝᱠᱟ ᱵᱟᱯᱮ ᱦᱤᱡᱩᱜᱼᱟ, ᱟᱞᱮ ᱨᱚᱲ ᱨᱮᱱᱟᱜ ᱫᱟᱲᱮ ᱵᱟᱞᱮ ᱧᱟᱢᱟ᱾ ᱰᱟᱭᱟᱥ ᱡᱩᱫᱤ ᱱᱚᱰᱮ ᱫᱚ ᱯᱮᱨᱮᱡ ᱠᱟᱜᱼᱟ ᱟᱨ ᱟᱸᱡᱚᱢᱤᱭᱟᱹ ᱠᱚ ᱡᱩᱫᱤ ᱱᱚᱠᱚ ᱵᱟᱠᱚ ᱯᱮᱨᱮᱡᱚᱜᱼᱟ, ᱵᱟᱠᱚ ᱥᱮᱴᱮᱨᱚᱜᱼᱟ, ᱪᱮᱫ ᱞᱮ ᱞᱟᱹᱭᱟ? ᱚᱠᱚᱭ ᱞᱟᱹᱜᱤᱫ ᱞᱮ ᱞᱟᱹᱭᱟ? ᱠᱟᱨᱚᱱ ᱟᱸᱡᱚᱢ ᱠᱚᱦᱚᱸ ᱠᱚ ᱛᱟᱦᱮᱱ ᱢᱟ᱾ ᱢᱟᱹᱫᱟᱹᱲᱤᱭᱟᱹ ᱩᱱ ᱨᱮᱜᱮ ᱵᱷᱟᱜᱮ ᱴᱷᱤᱠᱮ ᱨᱩᱭᱟ, ᱡᱩᱫᱤ ᱱᱟᱪᱚᱱᱤᱭᱟᱹ ᱥᱟᱸᱜᱮ ᱧᱚᱜ ᱠᱚ ᱦᱤᱡᱩᱜᱼᱟ᱾ ᱚᱱᱟᱛᱮ ᱤᱧ ᱫᱩᱧ ᱞᱟᱹᱭᱮᱫ ᱛᱟᱵᱚᱱᱟ, ᱵᱚᱭᱦᱟ ᱵᱩᱦᱤᱱ, ᱟᱨ ᱢᱤᱫᱴᱟᱝ ᱠᱟᱛᱷᱟᱧ ᱞᱟᱹᱭ ᱦᱚᱴᱚ ᱠᱟᱜᱼᱟ, ᱚᱨᱠᱮᱥᱴᱨᱟ ᱠᱚᱫᱚ ᱟᱞᱚᱯᱮ ᱠᱚᱨᱟᱣᱟ, ᱰᱤᱡᱮ ᱥᱚᱝᱥᱠᱨᱤᱛᱤ ᱟᱞᱚᱯᱮ ᱠᱚᱨᱟᱣᱟ, ᱚᱱᱟᱜᱮ ᱟᱵᱚᱣᱟᱜ ᱫᱷᱚᱨᱚᱢ ᱟᱹᱨᱤᱪᱟᱹᱞᱤ ᱪᱟᱵᱟᱭᱮᱫᱟᱭ᱾ ᱚᱨᱠᱮᱥᱴᱨᱟ ᱛᱮᱫᱚ ᱫᱚᱝ ᱮᱱᱮᱡ ᱞᱟᱜᱽᱲᱮ ᱮᱱᱮᱡ ᱫᱚ ᱵᱟᱝ ᱦᱩᱭᱩᱜ ᱛᱟᱢᱟ᱾ ᱵᱤᱦᱟᱹ ᱵᱟᱯᱞᱟ ᱨᱮ ᱟᱹᱰᱤ ᱡᱟᱭᱜᱟ ᱨᱮ ᱧᱮᱞ ᱜᱚᱫ ᱟᱠᱟᱱᱟ, ᱱᱮᱛᱟᱨ ᱴᱮᱯ ᱪᱟᱞᱟᱣ ᱠᱟᱛᱮ ᱠᱚ ᱮᱱᱮᱡ ᱮᱫᱟ᱾ ᱠᱚᱲᱟ ᱜᱤᱫᱽᱨᱟᱹ ᱠᱚ ᱡᱟᱦᱟᱸᱭ ᱴᱟᱢᱟᱠ ᱛᱩᱢᱫᱟᱜ ᱨᱩ ᱟᱛᱮ ᱠᱚ ᱫᱚᱱ ᱟᱛᱮ ᱠᱚ ᱨᱩᱭ ᱛᱟᱦᱮᱸᱫ, ᱩᱱᱠᱩ ᱛᱮᱦᱮᱧ ᱮᱱᱮᱡ ᱠᱚ ᱥᱟᱵᱚᱜ ᱠᱟᱱᱟ᱾ ᱡᱟᱦᱟᱸᱭ ᱡᱟᱹᱛ ᱨᱮᱱ ᱠᱚᱲᱟ ᱠᱚ ᱴᱟᱢᱟᱠ ᱛᱩᱢᱫᱟᱜ ᱨᱩ ᱠᱚ ᱵᱟᱹᱜᱤᱭᱟ, ᱮᱱᱮᱡ ᱠᱚ ᱥᱟᱵᱚᱜᱼᱟ, ᱩᱱᱠᱩ ᱫᱚ ᱰᱟᱸᱰᱟ ᱰᱷᱤᱞᱚᱜ ᱛᱟᱠᱚ, ᱩᱱᱠᱩ ᱪᱟᱵᱟᱜ ᱟᱠᱚ᱾ ᱚᱱᱟᱛᱮ ᱠᱚᱲᱟ ᱠᱚᱫᱚ ᱠᱚ ᱨᱩᱭᱟ᱾ ᱚᱱᱟ ᱛᱮᱜᱮ ᱠᱟᱛᱷᱟ ᱢᱮᱱᱟᱜᱼᱟ, ᱦᱟᱲᱟᱢ ᱠᱟᱲᱟᱭ ᱦᱚᱠᱠᱟ ᱞᱮᱠᱷᱟᱱ ᱡᱷᱟᱱᱴᱤ ᱦᱤᱞᱟᱹᱜᱼᱟ᱾ ᱵᱚᱭᱦᱟ, ᱡᱷᱟᱱᱴᱤ ᱦᱤᱞᱟᱹᱣ ᱯᱮ, ᱟᱯᱮ ᱫᱚ ᱟᱞᱚᱯᱮ ᱦᱤᱞᱟᱹᱜᱼᱟ᱾ ᱱᱚᱜᱼᱚ ᱱᱚᱣᱟ ᱢᱮᱥᱮᱡᱽ ᱤᱧ ᱮᱢ ᱦᱚᱴᱚ ᱟᱯᱮ ᱠᱟᱱᱟ᱾ ᱟᱵᱚᱣᱟᱜ ᱞᱟᱠᱪᱟᱨ, ᱟᱵᱚᱣᱟᱜ ᱟᱹᱨᱤᱪᱟᱹᱞᱤ᱾ ᱯᱨᱤᱛᱷᱤᱵᱤ ᱨᱮ ᱮᱠᱢᱟᱛᱨᱚ ᱥᱟᱱᱛᱟᱲ ᱜᱮ ᱴᱟᱢᱟᱠ ᱠᱚ ᱨᱩᱭᱟ, ᱮᱠᱢᱟᱛᱨᱚ ᱥᱟᱱᱛᱟᱲ ᱜᱮ ᱛᱩᱢᱫᱟᱜ ᱠᱚ ᱨᱩᱭᱟ, ᱮᱠᱢᱟᱛᱨᱚ ᱥᱟᱱᱛᱟᱲ ᱜᱮ ᱟᱜᱼᱥᱟᱨ ᱠᱟᱹᱯᱤ ᱠᱚ ᱦᱩᱞᱟᱹᱭᱟ, ᱮᱠᱢᱟᱛᱨᱚ ᱥᱟᱱᱛᱟᱲ ᱜᱮ ᱥᱟᱠᱣᱟ ᱠᱚ ᱚᱨᱚᱝᱟ᱾ ᱱᱚᱣᱟ ᱪᱮᱫᱟᱜ ᱯᱮ ᱦᱤᱲᱤᱧᱮᱫ ᱛᱟᱵᱚᱱᱟ? ᱟᱨ ᱟᱵᱚᱣᱟᱜ ᱟᱭᱰᱮᱱᱴᱤᱴᱤ ᱫᱚ ᱚᱱᱟ ᱠᱟᱱ ᱜᱮ ᱛᱟᱵᱚᱱᱟ᱾ ᱟᱵᱚ ᱫᱚ ᱫᱚᱞᱚᱵᱤᱛᱛᱚ ᱱᱤᱛᱛᱚ ᱡᱟᱦᱟᱸ ᱠᱚ ᱢᱮᱱᱟ, ᱟᱵᱚ ᱫᱚ ᱮᱠᱚᱠ ᱱᱤᱛᱛᱚ ᱟᱵᱚ ᱫᱚ ᱵᱟᱹᱱᱩᱜ ᱛᱟᱵᱚᱱᱟ᱾ ᱟᱹᱰᱤ ᱦᱚᱲ ᱟᱫᱷᱩᱱᱤᱠ ᱨᱮᱱᱟᱜ ᱠᱚ ᱪᱮᱥᱴᱟᱭᱮᱫᱟ, ᱮᱠᱞᱟ ᱜᱮ ᱥᱴᱮᱡ ᱨᱮ ᱠᱩᱲᱤ ᱜᱤᱫᱽᱨᱟᱹ ᱠᱚ ᱮᱱᱮᱡ ᱦᱚᱪᱚᱭᱮᱫ ᱠᱚᱣᱟ, ᱮᱠᱞᱟ ᱜᱮ ᱛᱟᱛᱟ ᱛᱷᱚᱭ ᱛᱷᱚᱭ ᱫᱟᱠᱚ ᱱᱚᱝᱠᱟ, ᱚᱱᱟ ᱫᱚ ᱟᱵᱚᱣᱟᱜ ᱠᱟᱞᱪᱟᱨ ᱫᱚ ᱵᱟᱝ ᱠᱟᱱᱟ᱾ ᱟᱵᱚᱣᱟᱜ ᱫᱚ ᱠᱟᱞᱮᱠᱴᱤᱵᱷ ᱰᱮᱱᱥ, ᱟᱵᱚᱣᱟᱜ ᱯᱨᱚᱰᱟᱠᱥᱚᱱ ᱜᱮ ᱦᱩᱭᱩᱜ ᱠᱟᱱᱟ ᱢᱤᱫ ᱥᱟᱶᱛᱮ ᱠᱚ ᱮᱱᱮᱡᱟ, ᱱᱚᱣᱟ ᱜᱮ ᱠᱟᱱᱟ ᱠᱞᱟᱥᱤᱠᱮᱞ ᱰᱮᱱᱥ᱾ ᱠᱟᱡᱮ ᱠᱞᱟᱥᱤᱠᱮᱞ ᱰᱮᱱᱥ, ᱠᱞᱟᱥᱤᱠᱮᱞ ᱠᱟᱞᱪᱟᱨ, ᱱᱚᱣᱟ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱠᱞᱟᱥᱤᱠᱮᱞ ᱢᱟᱱᱮ ᱫᱚ ᱦᱩᱭᱩᱜ ᱠᱟᱱᱟ ᱥᱚᱨᱵᱚᱛᱠᱨᱤᱥᱴᱚ᱾ ᱚᱱᱟᱛᱮ ᱥᱟᱱᱛᱟᱲᱤ ᱠᱞᱟᱥᱤᱠᱮᱞ ᱞᱮᱝᱜᱩᱭᱮᱡᱽ ᱦᱩᱭ ᱫᱚᱨᱠᱟᱨ ᱛᱟᱵᱚᱱ, ᱚᱱᱟ ᱞᱟᱹᱜᱤᱫ ᱦᱚᱸ ᱟᱵᱚ ᱟᱱᱫᱳᱞᱚᱱ ᱦᱩᱭᱩᱜ ᱛᱟᱵᱚᱱᱟ᱾ ᱟᱵᱚᱣᱟᱜ ᱫᱷᱚᱨᱚᱢ ᱴᱨᱮᱰᱤᱥᱚᱱᱟᱞ ᱫᱷᱚᱨᱚᱢ ᱠᱟᱱᱟ, ᱟᱹᱰᱤ ᱢᱟᱨᱮᱭᱟᱜ ᱠᱟᱱᱟ, ᱚᱱᱟ ᱞᱟᱹᱜᱤᱫ ᱠᱳᱰ ᱦᱚᱸ ᱫᱚᱨᱠᱟᱨ ᱛᱟᱵᱚᱱ᱾ ᱟᱨ ᱥᱟᱱᱛᱟᱲ, ᱟᱵᱚᱨᱮᱱ ᱥᱟᱱᱛᱟᱲ ᱵᱚᱭᱦᱟ ᱵᱩᱦᱤᱱ ᱚᱱᱟ ᱠᱚ ᱵᱩᱡᱷᱟᱹᱣ ᱢᱟ᱾ ᱡᱚᱛᱚ ᱠᱷᱚᱱ ᱵᱤᱯᱚᱫ ᱫᱚᱠᱚ ᱜᱷᱚᱴᱟᱣᱮᱫ ᱛᱟᱵᱚᱱᱟ ᱥᱚᱦᱚᱨᱟᱧᱪᱚᱞ ᱨᱮ ᱡᱟᱦᱟᱸᱭ ᱠᱚ ᱛᱟᱦᱮᱱ ᱠᱟᱱ ᱛᱟᱵᱚᱱᱟ, ᱩᱱᱠᱩ ᱜᱮ ᱟᱹᱰᱤ ᱡᱳᱨ ᱠᱚ ᱱᱚᱠᱚᱞᱮᱫ ᱛᱟᱵᱚᱱᱟ᱾ ᱚᱱᱟ ᱢᱟᱲᱟᱝ ᱨᱮ ᱮᱸᱜᱟᱛ ᱟᱯᱟᱛ ᱥᱚᱪᱮᱛᱚᱱ ᱦᱚᱣᱟ ᱫᱚᱨᱠᱟᱨ᱾ ᱢᱤᱫᱴᱟᱝ ᱠᱟᱛᱷᱟ ᱢᱮᱱᱟᱜᱼᱟ, ᱟᱢ ᱛᱮ ᱟᱢᱤᱡ ᱜᱤᱫᱽᱨᱟᱹ ᱡᱩᱫᱤ ᱵᱷᱟᱜᱮᱭᱟᱜ ᱵᱟᱢ ᱥᱮᱬᱟ ᱟᱭᱟ, ᱮᱴᱟᱜ ᱦᱚᱲ ᱫᱚ ᱵᱟᱹᱲᱤᱡᱟᱜ ᱮ ᱥᱮᱬᱟ ᱟᱭ ᱛᱟᱢᱟ ᱟᱢᱤᱡ ᱜᱤᱫᱽᱨᱟᱹ᱾ Unless you teach your children peace, other will teach them violence. ᱚᱱᱟ ᱠᱟᱛᱷᱟ ᱟᱵᱚ ᱩᱭᱦᱟᱹᱨ ᱫᱚᱨᱠᱟᱨ᱾ ᱟᱫᱚ ᱚᱱᱟ ᱦᱚᱛᱮᱡ ᱛᱮ ᱛᱮᱦᱮᱧ ᱞᱟᱹᱭᱫᱟ, ᱱᱚᱣᱟ ᱥᱟᱹᱨᱤ ᱫᱷᱚᱨᱚᱢ ᱦᱮᱞᱢᱮᱞ ᱞᱮᱠᱟᱛᱮ ᱜᱮ ᱤᱧ ᱞᱮᱠᱪᱟᱨ ᱠᱮᱫ ᱛᱟᱵᱚᱱᱟ᱾ ᱢᱟᱹᱡᱷᱤ ᱯᱟᱨᱜᱟᱱᱟ ᱢᱚᱦᱚᱞ ᱦᱚᱸᱠᱚ ᱛᱮᱭᱟᱨᱚᱜ ᱠᱟᱱ ᱛᱟᱵᱚᱱᱟ, ᱱᱚᱣᱟ ᱠᱚᱢᱤᱴᱤ ᱦᱚᱸ ᱛᱮᱭᱟᱨ ᱯᱮ, ᱢᱮᱱᱠᱷᱟᱱ ᱟᱵᱚᱣᱟᱜ ᱫᱷᱚᱨᱚᱢ, ᱞᱟᱠᱪᱟᱨ, ᱯᱟᱹᱨᱥᱤ, ᱱᱚᱣᱟ ᱞᱟᱹᱜᱤᱫ ᱛᱮ ᱞᱟᱹᱲᱦᱟᱹᱭ ᱠᱷᱚᱱ ᱫᱚ ᱮᱠᱫᱚᱢ ᱟᱞᱚᱯᱮ ᱰᱷᱤᱞᱟᱹᱣ ᱛᱟᱵᱚᱱᱟ᱾ ᱱᱚᱣᱟ ᱞᱟᱹᱲᱦᱟᱹᱭ ᱫᱚ ᱛᱚᱸᱜᱮ ᱤᱫᱤ ᱦᱩᱭᱩᱜ ᱛᱟᱵᱚᱱᱟ, ᱠᱟᱨᱚᱱ ᱞᱟᱹᱲᱦᱟᱹᱭ ᱠᱟᱛᱮ ᱜᱮ ᱟᱵᱚ ᱵᱚᱱ ᱡᱤᱛᱠᱟᱹᱨᱚᱜᱼᱟ᱾ ᱟᱵᱚ ᱢᱤᱫᱴᱟᱝ ᱳᱭᱛᱤᱡᱽᱡᱷᱚ ᱢᱮᱱᱟᱜ ᱛᱟᱵᱚᱱᱟ, ᱛᱤᱞᱠᱟᱹ ᱢᱩᱨᱢᱩ ᱡᱟᱦᱟᱸ 1770 ᱥᱟᱞ ᱨᱮ ᱞᱟᱹᱲᱦᱟᱹᱭ ᱮᱦᱚᱵ ᱞᱮᱫᱟᱭ, ᱥᱤᱫᱩ ᱠᱟᱹᱱᱦᱩ ᱟᱹᱠᱤᱱ ᱛᱚᱸᱜᱮ ᱫᱚᱦᱚ ᱞᱮᱫᱟ᱾ ᱚᱱᱟᱜᱮ ᱛᱟᱭᱚᱢ ᱛᱮ ᱢᱟᱹᱡᱷᱤ ᱨᱟᱢᱫᱟᱥ ᱴᱩᱰᱩ, ᱛᱟᱭᱚᱢ ᱛᱮ ᱥᱟᱹᱫᱷᱩ ᱨᱟᱢᱪᱟᱸᱫᱽ ᱢᱩᱨᱢᱩ, ᱛᱟᱭᱚᱢ ᱛᱮ ᱜᱩᱨᱩ ᱜᱚᱢᱠᱮ ᱠᱷᱚᱱ ᱮᱦᱚᱵ ᱠᱟᱛᱮ ᱱᱤᱛ ᱦᱟᱹᱵᱤᱡ ᱟᱵᱚ ᱴᱷᱮᱱ ᱚᱱᱟ ᱚᱨᱥᱚᱝ ᱯᱟᱲᱟᱣ ᱠᱟᱱᱟ᱾ ᱟᱵᱚᱣᱟᱜ ᱱᱚᱣᱟ ᱫᱟᱭᱤᱛᱛᱚ ᱠᱟᱱ ᱛᱟᱵᱚᱱᱟ᱾ ᱚᱱᱟᱛᱮ ᱥᱟᱱᱛᱟᱲᱟᱜ ᱡᱟᱹᱛ, ᱫᱷᱚᱨᱚᱢ, ᱞᱟᱠᱪᱟᱨ, ᱯᱟᱹᱨᱥᱤ ᱵᱟᱧᱪᱟᱣ ᱨᱮᱱᱟᱜ ᱡᱟᱦᱟᱸ ᱟᱸᱜᱤᱵᱷᱟᱨ ᱵᱚᱱ ᱜᱚᱜ ᱟᱠᱟᱫᱟ, ᱚᱱᱟ ᱵᱷᱟᱜᱮ ᱞᱮᱠᱟᱛᱮ ᱡᱟᱛᱮ ᱵᱚᱱ ᱞᱟᱦᱟ ᱤᱫᱤ ᱫᱟᱲᱮᱭᱟᱜ ᱢᱟ, ᱟᱵᱚ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱵᱚᱱ ᱧᱟᱢ ᱫᱟᱲᱮᱭᱟᱜ ᱢᱟ, ᱚᱱᱟ ᱞᱟᱹᱜᱤᱫ ᱛᱮ ᱞᱟᱹᱲᱦᱟᱹᱭ ᱨᱮ ᱟᱵᱚ ᱢᱤᱫ ᱞᱮᱛᱟᱲ ᱪᱷᱩᱴᱟᱹᱣ ᱛᱟᱦᱮᱸ ᱦᱩᱭᱩᱜ ᱛᱟᱵᱚᱱᱟ᱾ ᱢᱟ ᱱᱤᱭᱟᱹ ᱠᱚ ᱞᱟᱹᱭ ᱠᱟᱛᱮ ᱤᱧᱟᱹᱜ ᱠᱟᱛᱷᱟᱧ ᱪᱟᱵᱟ ᱠᱮᱫᱟ᱾ ᱡᱚᱦᱟᱨ, ᱥᱟᱹᱨᱤ ᱫᱷᱚᱨᱚᱢ ᱡᱤᱛᱠᱟᱹᱨ᱾ ᱟᱭᱢᱟ ᱟᱭᱢᱟ ᱥᱟᱨᱦᱟᱣ ᱯᱨᱚᱯᱷᱮᱥᱚᱨ ᱰᱚᱠᱴᱚᱨ ᱥᱩᱵᱳᱫᱷ ᱦᱟᱸᱥᱫᱟ, ᱟᱹᱰᱤ ᱫᱟᱢᱟᱱ ᱠᱟᱛᱷᱟᱭ ᱟᱸᱡᱚᱢᱟᱫ ᱵᱚᱱᱟ᱾ ᱱᱤᱛᱚᱜ ᱫᱚ ᱦᱩᱰᱤᱧ ᱢᱤᱫᱴᱮᱱ ᱥᱮᱨᱮᱧ ᱵᱚᱱ ᱟᱸᱡᱚᱢᱟ᱾ ᱥᱮᱨᱮᱧ ᱞᱟᱹᱜᱤᱫ ᱱᱮᱦᱚᱨᱟᱭ ᱠᱟᱱᱟ ᱢᱟᱹᱭ ᱰᱤᱜᱤᱨ ᱥᱚᱨᱮᱱ᱾ ᱦᱮᱞᱳ, ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱱᱮᱦᱚᱨ, ᱫᱟᱭᱟ ᱠᱟᱛᱮ ᱠᱟᱹᱴᱤᱡ ᱫᱩᱲᱩᱵ ᱛᱟᱵᱚᱱ ᱯᱮ᱾ ᱛᱟᱭᱚᱢ ᱨᱮ ᱟᱭᱳ ᱛᱟᱠᱚ, ᱥᱟᱱᱟᱢ ᱠᱚᱜᱮ ᱧᱮᱞ ᱨᱮᱱᱟᱜ ᱪᱟᱱᱥ ᱮᱢᱟ ᱠᱚ ᱛᱟᱵᱚᱱ ᱯᱮ, ᱫᱟᱭᱟ ᱠᱟᱛᱮ ᱠᱟᱹᱴᱤᱡ ᱫᱩᱲᱩᱵ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱚ, ᱤᱧᱟᱹᱜ ᱱᱚᱡᱚᱨ ᱨᱮ ᱵᱟᱯᱮ ᱯᱟᱲᱟᱜ ᱠᱟᱱᱟ, ᱵᱟᱫᱷᱟ ᱥᱟᱭᱤᱰ ᱠᱟᱹᱴᱤᱡ ᱴᱷᱤᱠ ᱴᱷᱟᱠ ᱯᱮ ᱧᱮᱞ ᱛᱟᱵᱚᱱᱟ᱾ ᱛᱚ, ᱥᱟᱱᱟᱢ ᱠᱚᱜᱮ ᱡᱚᱦᱟᱨ᱾ ᱡᱷᱚᱛᱚ ᱠᱷᱚᱱ ᱢᱟᱲᱟᱝ ᱨᱮ ᱦᱮᱡ ᱥᱮᱴᱮᱨ ᱟᱠᱟᱱ ᱥᱟᱱᱟᱢ ᱢᱟᱱᱚᱛᱟᱱ ᱯᱮᱲᱟ ᱠᱚ, ᱤᱧᱟᱹᱜ ᱥᱚᱱᱚᱛ ᱢᱟᱱᱚᱛ ᱡᱟᱯᱟᱜ ᱜᱚᱰ ᱡᱚᱦᱟᱨ᱾ ᱚᱱᱟ ᱥᱟᱶᱛᱮ ᱦᱮᱡ ᱥᱮᱴᱮᱨ ᱟᱠᱟᱱ ᱟᱭᱳ ᱛᱟᱠᱚ, ᱵᱟᱵᱟ ᱛᱟᱠᱚ, ᱤᱧᱟᱹᱜ ᱜᱚᱰ ᱡᱚᱦᱟᱨ᱾ ᱚᱱᱟ ᱥᱟᱶᱛᱮ ᱦᱮᱡ ᱥᱮᱴᱮᱨ ᱟᱠᱟᱱ ᱦᱚᱯᱚᱱ ᱦᱚᱯᱚᱱ ᱵᱟᱹᱵᱩ ᱛᱟᱠᱚ, ᱢᱟᱹᱭ ᱛᱟᱠᱚ, ᱤᱧᱟᱹᱜ ᱫᱩᱞᱟᱹᱲ᱾ ᱛᱚ, ᱱᱤᱛᱚᱜ ᱤᱧ ᱟᱸᱡᱚᱢ ᱟᱯᱮ ᱛᱟᱵᱚᱱᱟ ᱨᱤᱞᱟᱹᱢᱟᱞᱟ ᱥᱟᱱᱛᱟᱲ ᱛᱮ᱾ ᱡᱚᱦᱟᱨ ᱜᱮ᱾ Hello, hello, hello. ᱡᱟᱦᱟᱸᱭ ᱠᱚ ᱡᱩᱫᱤ ᱥᱚᱲᱮ ᱵᱟᱵᱚᱱ ᱡᱚᱢ ᱟᱠᱟᱫᱟ, ᱡᱟᱦᱟᱸᱭ ᱠᱚ ᱡᱩᱫᱤ ᱥᱚᱲᱮ ᱵᱟᱵᱚᱱ ᱡᱚᱢ ᱟᱠᱟᱫᱟ, ᱮᱱᱠᱷᱟᱱ ᱥᱮᱱᱚᱜ ᱛᱟᱵᱚᱱ ᱯᱮ ᱚᱱᱟ ᱪᱷᱟᱛᱟ ᱵᱟᱲᱮ ᱩᱢᱩᱞ ᱞᱟᱛᱟᱨ ᱨᱮ ᱡᱚᱛᱚ ᱠᱚᱜᱮ᱾ ᱢᱟᱹᱭ ᱰᱤᱜᱤᱨ ᱥᱚᱨᱮᱱ, ᱟᱭᱢᱟ ᱟᱭᱢᱟ ᱥᱟᱨᱦᱟᱣ᱾ ᱥᱟᱹᱨᱤᱜᱮ ᱟᱭᱟᱜ ᱥᱮᱨᱮᱧ ᱛᱟᱞᱟ ᱠᱷᱚᱱᱟᱜ ᱜᱮᱵᱚᱱ ᱵᱩᱡᱽ ᱫᱟᱲᱮᱭᱟᱜ ᱠᱟᱱᱟ ᱟᱵᱚ ᱫᱚ ᱥᱟᱱᱛᱟᱲ ᱡᱟᱹᱛᱤ, ᱨᱤᱞᱟᱹᱢᱟᱞᱟ ᱥᱟᱱᱛᱟᱲ ᱥᱟᱶᱛᱟ᱾ ᱟᱨ ᱱᱚᱣᱟ ᱥᱟᱶᱛᱟ ᱱᱟᱯᱟᱭ ᱢᱮᱱᱟᱜ ᱛᱮᱜᱮ ᱛᱮᱦᱮᱧ ᱟᱵᱚ ᱦᱚᱸ ᱱᱟᱯᱟᱭ ᱢᱮᱱᱟᱜ ᱵᱚᱱᱟ ᱟᱨ ᱱᱟᱯᱟᱭ ᱨᱮᱵᱚᱱ ᱛᱟᱦᱮᱱᱟ᱾ ᱱᱤᱛᱚᱜ ᱫᱚ ᱮᱠᱫᱚᱢ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱱᱮᱦᱚᱨᱟᱭᱟ ᱢᱟᱱᱚᱛᱟᱱ ᱴᱤᱠᱟᱹᱨᱟᱢ ᱦᱮᱢᱵᱨᱚᱢ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱥᱟᱶᱛᱮ ᱜᱚᱵᱮᱥᱚᱠ, ᱮᱠᱫᱚᱢ ᱠᱷᱟᱴᱚ ᱢᱟᱪᱷᱟᱛᱮ᱾ Hello, hello. Hello. Hello, hello. ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱲᱥᱟ ᱵᱞᱚᱠ, ᱡᱟᱦᱟᱸ ᱱᱚᱣᱟ ᱥᱟᱹᱨᱤ ᱫᱷᱚᱨᱚᱢ ᱦᱮᱞᱢᱮᱞ ᱮ ᱫᱚᱦᱚ ᱟᱠᱟᱫᱟ, ᱱᱚᱣᱟ ᱥᱚᱵᱷᱟ ᱨᱮᱱ ᱥᱚᱵᱷᱟ ᱜᱚᱢᱠᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱰᱚᱠᱴᱚᱨ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱱᱚᱣᱟ ᱥᱟᱹᱨᱤ ᱫᱷᱚᱨᱚᱢ ᱦᱮᱞᱢᱮᱞ ᱨᱮ ᱥᱮᱴᱮᱨ ᱟᱠᱟᱱ ᱥᱟᱱᱟᱢ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱯᱟᱨᱜᱟᱱᱟ ᱵᱟᱵᱟ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮ ᱯᱳᱭᱞᱳ ᱛᱮ ᱥᱟᱹᱨᱤ ᱯᱟᱸᱡᱟ ᱨᱮ ᱥᱟᱱᱛᱟᱲ ᱠᱚ ᱱᱩᱭ ᱥᱮᱨᱮᱧ ᱟᱸᱡᱚᱢ ᱵᱚᱱᱟ ᱟᱨ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱱᱚᱜᱼᱚᱭ ᱛᱮᱦᱮᱧ ᱥᱩᱨ ᱥᱟᱺᱜᱤᱧ ᱠᱷᱚᱱ ᱵᱚᱱ ᱥᱮᱴᱮᱨ ᱟᱠᱟᱱᱟ, ᱡᱟᱸᱜᱟ ᱡᱟᱯᱟᱲ ᱠᱟᱛᱮ, ᱮᱲᱮ ᱮᱲᱮ ᱫᱚ ᱵᱟᱝ ᱵᱚᱭᱦᱟ, ᱥᱟᱹᱨᱤ ᱥᱟᱹᱨᱤ ᱜᱮ᱾ ᱥᱟᱱᱛᱟᱲ ᱞᱮᱠᱟ ᱠᱟᱛᱮ ᱥᱟᱹᱨᱤ ᱵᱚᱱ ᱯᱟᱸᱡᱟᱭᱮᱫᱟ᱾ ᱫᱮᱞᱟ ᱟᱵᱚ ᱥᱟᱹᱨᱤ ᱯᱟᱸᱡᱟᱭ ᱥᱟᱱᱛᱟᱲ ᱠᱚ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱮ ᱵᱚᱦᱚᱭᱟ ᱥᱟᱱᱛᱟᱲ ᱵᱚᱦᱚᱭᱟ, ᱯᱟᱸᱡᱟᱭᱟ᱾ ᱮ ᱵᱚᱦᱚᱭᱟ ᱥᱟᱱᱛᱟᱲ ᱵᱚᱦᱚᱭᱟ ᱥᱟᱹᱨᱤ ᱵᱚᱱ ᱯᱤᱪᱷᱟᱹᱭᱟ᱾ ᱞᱤᱴᱟᱹ ᱥᱩᱠᱨᱤ ᱥᱩᱛᱩ ᱠᱟᱛᱮ, ᱵᱟᱦᱫᱟ ᱢᱮᱨᱚᱢ ᱛᱤᱭᱳ ᱠᱟᱛᱮ, ᱰᱟᱦᱞᱟ ᱪᱟᱣᱞᱮ ᱫᱤᱯᱤᱞ ᱠᱟᱛᱮ, ᱯᱩᱦᱞᱤ ᱯᱟᱹᱣᱨᱟᱹ ᱥᱚᱸᱜᱮ ᱠᱟᱛᱮ, ᱢᱚᱦᱚᱲᱮ ᱠᱚ ᱛᱩᱨᱟᱹᱭ ᱠᱚ ᱥᱟᱹᱨᱤ ᱠᱚ ᱯᱟᱸᱡᱟ ᱞᱮ᱾ ᱢᱚᱦᱚᱲᱮ ᱠᱚ ᱛᱩᱨᱟᱹᱭ ᱠᱚ ᱥᱟᱹᱨᱤ ᱠᱚ ᱯᱤᱪᱷᱟᱹ ᱞᱮ᱾ 12 ᱢᱟᱢᱟ ᱪᱚ, 12 ᱢᱟ ᱵᱚᱪᱷᱚᱨ ᱪᱚ᱾ ᱜᱮᱨᱮᱢᱟ ᱰᱟᱸᱰᱮ ᱫᱟᱜ ᱧᱩ ᱧᱩ ᱛᱮ ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮ᱾ ᱥᱟᱨᱟ ᱡᱚᱢᱟ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮ᱾ ᱥᱟᱨᱟ ᱡᱚᱢᱟ ᱵᱩᱴᱟᱹ᱾ ᱡᱟᱦᱟᱸ ᱱᱟᱜᱟᱢ ᱱᱤᱦᱟᱹᱛᱤ ᱵᱟᱰᱟᱭ ᱫᱚᱨᱠᱟᱨ, ᱟᱨ ᱚᱱᱟ ᱵᱟᱰᱟᱭ ᱠᱟᱛᱮ ᱱᱤᱛᱚᱜᱟᱜ ᱡᱩᱜᱽ ᱥᱟᱶᱛᱮ AI ᱵᱟᱰᱟᱭ ᱫᱚᱨᱠᱟᱨ, ᱴᱮᱠᱱᱳᱞᱚᱡᱤ ᱥᱮᱫ ᱛᱮ ᱞᱟᱦᱟ ᱫᱚᱨᱠᱟᱨ, ᱥᱳᱥᱟᱞ ᱢᱤᱰᱤᱭᱟ ᱵᱟᱰᱟᱭ ᱫᱚᱨᱠᱟᱨ, ᱛᱚᱵᱮ ᱟᱱᱟᱝ ᱟᱵᱚ ᱥᱟᱶᱛᱟ ᱥᱚᱢᱟᱡᱽ ᱨᱮ ᱱᱤᱛᱚᱜᱟᱜ ᱞᱮᱠᱟ ᱛᱮᱵᱚᱱ ᱯᱷᱟᱭᱤᱴ ᱫᱟᱲᱮᱭᱟᱜᱼᱟ, ᱤᱧᱟᱹᱜ ᱟᱥ᱾ ᱵᱮᱲᱟ ᱠᱷᱚᱱᱟᱜ ᱱᱤᱛᱚᱜ ᱛᱟᱨᱟᱥᱤᱧ ᱨᱮᱭᱟᱲ ᱫᱷᱟᱹᱵᱤᱡ ᱥᱟᱢᱟᱝ ᱨᱮ ᱦᱮᱡ ᱥᱮᱴᱮᱨ ᱟᱠᱟᱱ ᱜᱚᱜᱚ ᱵᱟᱵᱟ ᱛᱮᱠᱚ, ᱟᱭᱳ ᱵᱟᱵᱟ ᱛᱮᱠᱚ, ᱥᱮ ᱤᱧ ᱠᱷᱚᱱᱟᱜ ᱞᱟᱹᱴᱩ ᱠᱚ, ᱥᱮ ᱵᱚᱭᱦᱟ ᱠᱚ, ᱜᱟᱛᱮ ᱠᱚ, ᱠᱟᱹᱴᱤᱡ ᱠᱟᱹᱴᱤᱡ ᱵᱟᱹᱵᱩ ᱛᱮᱠᱚ, ᱢᱟᱹᱭ ᱛᱮᱠᱚ, ᱥᱟᱱᱟᱢ ᱠᱚᱜᱮ ᱡᱚᱛᱷᱟᱛ ᱡᱟᱭᱜᱟ ᱨᱮ ᱦᱩᱰᱤᱧ ᱢᱟᱨᱟᱝ ᱞᱮᱠᱟᱛᱮ ᱜᱚᱰ ᱡᱚᱦᱟᱨᱤᱧ ᱪᱟᱞ ᱟᱯᱮ ᱛᱟᱵᱚᱱᱟ᱾ ᱟᱫᱚ ᱥᱮᱨᱮᱧ ᱢᱟ ᱦᱮᱸ ᱟᱸᱡᱚᱢ ᱟᱵᱚᱱ ᱜᱮ᱾ ᱟᱫᱚ ᱱᱟᱥᱮᱱᱟᱜ ᱤᱧ ᱞᱟᱹᱭ ᱛᱤᱭᱳᱜ ᱠᱟᱜᱼᱟ᱾ ᱮᱱᱟᱝ ᱠᱷᱚᱱᱟᱜ ᱤᱧ ᱦᱚᱸ ᱜᱟᱞᱚᱪ ᱤᱧ ᱟᱸᱡᱚᱢᱮᱫ ᱛᱟᱦᱮᱸᱫ ᱟᱨ ᱟᱨᱦᱚᱸ ᱯᱟᱞᱮ ᱟᱯᱮ ᱦᱚᱸᱯᱮ ᱟᱸᱡᱚᱢᱮᱫ ᱛᱟᱦᱮᱸᱫ᱾ ᱛᱚ ᱱᱩᱱᱟᱹᱝ ᱫᱟᱢᱟᱱ ᱫᱟᱢᱟᱱ ᱠᱟᱛᱷᱟ, ᱱᱩᱱᱟᱹᱝ ᱞᱟᱹᱠᱛᱤᱭᱟᱱ ᱞᱟᱹᱠᱛᱤᱭᱟᱱ ᱠᱟᱛᱷᱟ ᱠᱚ ᱞᱟᱹᱭ ᱟᱸᱡᱚᱢᱟᱫ ᱵᱚᱱᱟ᱾ ᱟᱥᱚᱜ ᱟᱹᱧ ᱚᱱᱟ ᱠᱟᱛᱷᱟ ᱞᱮᱠᱟᱛᱮ, ᱚᱱᱟ ᱠᱟᱛᱷᱟ ᱢᱚᱛ ᱞᱮᱠᱟᱛᱮ ᱚᱲᱟᱜ ᱥᱮᱱ ᱠᱟᱛᱮ ᱦᱚᱸ ᱡᱟᱛᱮ ᱞᱩᱛᱩᱨ ᱨᱮ ᱨᱮᱵᱮᱫ ᱛᱟᱦᱮᱱᱟ ᱟᱨ ᱚᱱᱟ ᱞᱮᱠᱟ ᱛᱮᱜᱮ ᱟᱵᱚ ᱥᱚᱢᱟᱡᱽ ᱨᱮ, ᱥᱟᱶᱛᱟ ᱨᱮ ᱟᱵᱚ ᱵᱚᱱ ᱞᱟᱦᱟ ᱪᱟᱞᱟᱜᱼᱟ, ᱱᱚᱣᱟ ᱵᱚᱱ ᱟᱥᱚᱜᱼᱟ᱾ ᱦᱳᱭ, ᱥᱮᱨᱮᱧ ᱨᱮᱱᱟᱜ ᱫᱟᱣ ᱢᱟᱧ ᱧᱟᱢ ᱟᱠᱟᱫ ᱜᱮ, ᱢᱩᱪᱟᱹᱫ ᱨᱮ ᱚᱱᱟᱨᱮ ᱵᱟᱨ ᱠᱟᱛᱷᱟ ᱵᱟᱹᱧ ᱞᱟᱹᱭᱟᱜ ᱛᱮᱦᱚᱸ ᱵᱟᱝ ᱜᱟᱱᱚᱜᱼᱟ, ᱟᱹᱰᱤ ᱥᱟᱺᱜᱤᱧ ᱫᱤᱥᱚᱢ ᱠᱷᱚᱱᱤᱧ ᱦᱮᱡ ᱟᱠᱟᱱᱟ᱾ ᱟᱫᱚ ᱠᱷᱟᱱ ᱱᱤᱛᱚᱜ ᱱᱟᱥᱮᱱᱟᱜ ᱤᱭᱩᱴᱤᱭᱩᱵ ᱠᱚ, ᱥᱳᱥᱟᱞ ᱢᱤᱰᱤᱭᱟ ᱠᱚ ᱡᱩᱫᱤ ᱱᱟᱥᱮᱱᱟᱜ ᱵᱚᱱ ᱜᱷᱟᱱᱴᱟ ᱜᱷᱟᱱᱴᱤ ᱠᱷᱟᱱ ᱵᱚᱱ ᱧᱮᱞ ᱧᱚᱜᱟ, ᱯᱩᱨᱟᱹ ᱡᱮᱜᱮᱛ ᱡᱟᱠᱟᱛ ᱨᱮ ᱟᱨ ᱚᱱᱟ ᱥᱟᱶᱛᱮ ᱟᱵᱚ ᱵᱷᱟᱨᱚᱛ ᱫᱤᱥᱚᱢ ᱨᱮᱦᱚᱸ ᱥᱟᱶᱛᱟ ᱟᱹᱨᱤ, ᱨᱟᱡᱽ ᱟᱹᱨᱤ, ᱠᱟᱹᱣᱰᱤ ᱟᱹᱨᱤ, ᱥᱤᱠᱷᱱᱟᱹᱛ ᱟᱹᱨᱤ ᱨᱮ ᱢᱤᱫᱴᱟᱝ ᱰᱨᱟᱢᱟᱴᱤᱠ ᱪᱮᱧᱡᱽ ᱧᱮᱞᱚᱜ ᱠᱟᱱᱟ᱾ ᱢᱟᱱᱮ ᱚᱠᱟ ᱵᱟᱝ ᱦᱩᱭᱩᱜ ᱠᱟᱛᱷᱟ ᱚᱱᱠᱟᱱᱟᱜ ᱠᱚᱵᱚᱱ ᱧᱮᱞᱮᱫᱼᱟ ᱠᱷᱚᱵᱚᱨ ᱨᱮ, ᱴᱷᱤᱠ ᱥᱮ? ᱵᱤᱥᱮᱥ ᱠᱟᱭᱛᱮ ᱟᱵᱚᱣᱟᱜ ᱵᱚᱛᱚᱨ ᱫᱚ ᱵᱷᱟᱨᱚᱛ ᱫᱤᱥᱚᱢ ᱨᱮ᱾ ᱟᱨ ᱚᱱᱟ ᱨᱮᱱᱟᱜ ᱚᱨᱥᱚᱝ ᱫᱚ ᱩᱱᱠᱩ ᱦᱚᱲ ᱜᱮᱠᱚ ᱚᱨᱥᱚᱝᱚᱜᱼᱟ ᱡᱟᱦᱟᱸᱭ ᱠᱟᱹᱣᱰᱤ ᱛᱮᱵᱚᱱ ᱠᱚᱢᱡᱳᱨ᱾ ᱚᱱᱟ ᱨᱮᱱᱟᱜ ᱚᱨᱥᱚᱝ ᱟᱹᱰᱤ ᱛᱮᱫ ᱵᱚᱱ ᱧᱟᱢᱟ, ᱡᱟᱦᱟᱸ ᱫᱚ ᱫᱷᱚᱨᱚᱢ ᱟᱢᱟᱜ ᱟᱱᱟᱴ, ᱥᱟᱶᱛᱟ ᱨᱮᱱᱟᱜ ᱡᱟᱦᱟᱸ ᱟᱱᱟᱴ, ᱥᱮ ᱵᱟᱝᱠᱷᱟᱱ ᱱᱚᱜᱼᱚᱭ ᱟᱵᱚᱨᱮᱱ ᱜᱚᱢᱠᱮ ᱠᱚᱠᱚ ᱜᱟᱞᱚᱪ ᱠᱮᱜᱼᱟ ᱱᱚᱣᱟ ᱦᱟᱥᱟ ᱡᱚᱢᱤ ᱨᱮᱡ ᱤᱫᱤ ᱠᱟᱛᱮ, ᱱᱚᱣᱟ ᱨᱮ ᱟᱵᱚ ᱪᱮᱫ ᱞᱮᱠᱟᱛᱮ ᱵᱚᱱ ᱯᱷᱟᱭᱤᱴᱟ, ᱪᱮᱫ ᱞᱮᱠᱟᱛᱮ ᱵᱚᱱ ᱥᱟᱵ ᱫᱚᱦᱚᱭᱟ, ᱵᱤᱨ ᱡᱚᱝ, ᱱᱚᱣᱟ ᱡᱟᱦᱟᱸ ᱵᱤᱨ ᱵᱩᱨᱩ ᱠᱚ, ᱱᱚᱣᱟ ᱪᱮᱫ ᱞᱮᱠᱟᱛᱮ ᱟᱵᱚ ᱵᱚᱱ ᱱᱤᱡᱮᱨ ᱢᱚᱛᱚ ᱯᱟᱹᱦᱤᱞ ᱵᱚᱱ ᱵᱮᱵᱚᱦᱟᱨ ᱞᱮᱫᱟ, ᱱᱤᱛᱚᱜ ᱪᱮᱫᱟᱜ ᱵᱟᱵᱚᱱ ᱫᱟᱲᱮᱭᱟᱜ ᱠᱟᱱᱟ? ᱱᱚᱝᱠᱟ ᱜᱮ᱾ ᱛᱚ ᱦᱳᱭ, ᱱᱟᱥᱮᱱᱟᱜ ᱦᱩᱰᱤᱧ ᱢᱟᱪᱷᱟ ᱛᱮ ᱞᱟᱹᱭ ᱠᱟᱛᱮ ᱥᱮᱨᱮᱧ ᱤᱧ ᱮᱦᱚᱵᱮᱜᱼᱟ᱾ ᱠᱟᱛᱷᱟ ᱫᱚ ᱱᱚᱝᱠᱟ ᱠᱟᱱᱟ, ᱟᱵᱚ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱵᱚᱸᱜᱟᱱ ᱥᱟᱱᱛᱟᱲ ᱠᱟᱱᱟ ᱵᱚᱱ᱾ ᱥᱟᱨᱡᱚᱢ ᱫᱟᱨᱮ ᱨᱮᱱᱟᱜ ᱢᱟᱡᱽ ᱪᱮᱫ ᱞᱮᱠᱟ ᱠᱮᱴᱮᱡᱟ ᱥᱮ ᱵᱟᱝ, ᱤᱧᱟᱹᱜ ᱯᱟᱹᱛᱭᱟᱹᱣ ᱢᱮᱱᱟᱜᱼᱟ ᱟᱵᱚ ᱦᱚᱸ ᱚᱱᱠᱟ ᱜᱮᱵᱚᱱ ᱠᱮᱴᱮᱡᱟ ᱯᱟᱞᱮᱱ᱾ ᱪᱮᱫᱟᱜ ᱥᱮ 8000 ᱵᱚᱪᱷᱚᱨ ᱢᱟᱲᱟᱝ ᱨᱮ ᱱᱚᱣᱟ ᱵᱷᱟᱨᱚᱛ ᱫᱤᱥᱚᱢ ᱨᱮᱱ ᱥᱟᱱᱛᱟᱲ ᱟᱵᱚ ᱪᱮᱛᱟᱱ ᱨᱮ ᱱᱩᱱᱟᱹᱜ ᱱᱟᱦᱟᱪᱟᱨ, 2-3000 ᱵᱚᱪᱷᱚᱨ ᱱᱟᱦᱟᱪᱟᱨ ᱠᱟᱛᱮ ᱛᱮᱦᱮᱧ ᱫᱷᱟᱹᱵᱤᱡ ᱡᱩᱫᱤ ᱟᱵᱚᱣᱟᱜ ᱨᱟᱭ ᱨᱤᱛᱤ ᱵᱚᱱ ᱥᱟᱵ ᱫᱚᱦᱚ ᱫᱟᱲᱮᱭᱟᱜᱼᱟ ᱟᱨ ᱟᱵᱚ ᱞᱮᱠᱟᱛᱮ ᱛᱮᱦᱮᱧ ᱫᱚ ᱡᱩᱢᱤᱫ ᱠᱟᱛᱮ ᱵᱚᱱ ᱪᱟᱞᱟᱣ ᱫᱟᱲᱮᱭᱟᱜ ᱠᱟᱱᱟ, ᱟᱵᱚᱣᱟᱜ ᱢᱟᱡᱽ ᱫᱚ ᱵᱟᱝ ᱞᱤᱪᱟᱹᱲᱟ, ᱠᱮᱴᱮᱡ ᱜᱮᱭᱟ᱾ ᱱᱚᱣᱟ ᱯᱟᱹᱛᱭᱟᱹᱣ ᱠᱚᱞᱡᱟ ᱨᱮ ᱛᱟᱦᱮᱱ ᱫᱚᱨᱠᱟᱨ᱾ ᱚᱱᱟ ᱥᱟᱶᱛᱮ ᱱᱤᱛᱚᱜᱟᱜ ᱡᱟᱦᱟᱸ ᱯᱷᱚᱨᱢᱟᱞ ᱮᱰᱩᱠᱮᱥᱚᱱ ᱛᱮ ᱚᱞᱚᱜ ᱯᱟᱲᱦᱟᱣ ᱥᱮᱱ ᱠᱟᱛᱮ ᱟᱵᱚᱨᱤᱱ ᱡᱟᱦᱟᱸᱭ ᱠᱚᱵᱚᱱ ᱥᱤᱠᱷᱱᱟᱹᱛ ᱟᱠᱟᱱᱟ, ᱟᱨ ᱚᱱᱟ ᱥᱤᱠᱷᱱᱟᱹᱛ ᱥᱮᱱ ᱠᱟᱛᱮ ᱟᱹᱰᱤ ᱨᱚᱠᱚᱢ ᱟᱱᱟᱴ ᱦᱚᱸᱵᱚᱱ ᱥᱟᱢᱱᱟ ᱟᱠᱟᱫᱼᱟ, ᱵᱷᱟᱹᱜᱤ ᱦᱚᱸᱵᱚᱱ ᱧᱟᱢ ᱟᱠᱟᱫᱼᱟ᱾ ᱟᱱᱟᱴ ᱨᱮᱱᱟᱜ ᱠᱟᱛᱷᱟ ᱫᱚ ᱱᱚᱝᱠᱟ ᱠᱟᱱᱟ, ᱟᱵᱚᱣᱟᱜ ᱴᱮᱥᱴ ᱵᱷᱮᱜᱟᱨ ᱟᱠᱟᱱᱟ, ᱟᱵᱚᱱᱟᱜ ᱠᱩᱥᱤ ᱵᱷᱮᱜᱟᱨ ᱟᱠᱟᱱᱟ, ᱦᱚᱨᱚᱜ ᱵᱟᱸᱫᱮ ᱨᱮᱱᱟᱜ ᱥᱴᱟᱭᱤᱞ ᱵᱷᱮᱜᱟᱨ ᱟᱠᱟᱱᱟ, ᱥᱮᱨᱮᱧ ᱟᱸᱡᱚᱢ ᱨᱮᱱᱟᱜ ᱠᱩᱥᱤ ᱨᱮᱱᱟᱜ ᱤᱭᱟᱹ ᱵᱷᱮᱜᱟᱨ ᱟᱠᱟᱱᱟ᱾ ᱛᱚ ᱚᱱᱟ ᱞᱮᱠᱟ ᱛᱮᱦᱚᱸ ᱥᱤᱠᱷᱱᱟᱹᱛ, ᱤᱧ ᱫᱚ ᱱᱚᱣᱟᱧ ᱢᱮᱱᱟ, ᱟᱵᱚᱣᱟᱜ ᱡᱟᱦᱟᱸ ᱱᱟᱜᱟᱢ, ᱟᱵᱚ ᱚᱱᱟ ᱱᱤᱦᱟᱹᱛᱤ ᱵᱟᱰᱟᱭ ᱫᱚᱨᱠᱟᱨ᱾ ᱟᱨ ᱚᱱᱟ ᱵᱟᱰᱟᱭ ᱠᱟᱛᱮ ᱱᱤᱛᱚᱜᱟᱜ ᱡᱩᱜᱽ ᱥᱟᱶᱛᱮ AI ᱵᱟᱲᱟᱭ ᱫᱚᱨᱠᱟᱨ, ᱴᱮᱠᱱᱳᱞᱚᱡᱤ ᱥᱮᱫ ᱛᱮ ᱞᱟᱦᱟ ᱫᱚᱨᱠᱟᱨ, ᱥᱳᱥᱟᱞ ᱢᱤᱰᱤᱭᱟ ᱵᱟᱲᱟᱭ ᱫᱚᱨᱠᱟᱨ, ᱛᱚᱵᱮ ᱟᱱᱟᱝ ᱟᱵᱚ ᱥᱟᱶᱛᱟ ᱥᱚᱢᱟᱡᱽ ᱨᱮ ᱱᱤᱛᱚᱜᱟᱜ ᱞᱮᱠᱟ ᱛᱮᱵᱚᱱ ᱯᱷᱟᱭᱤᱴ ᱫᱟᱲᱮᱭᱟᱜᱼᱟ, ᱤᱧᱟᱹᱜ ᱟᱥ᱾ ᱚᱱᱟ ᱢᱟᱲᱟᱝ ᱨᱮ ᱡᱟᱦᱟᱸ ᱢᱤᱫᱴᱟᱝ ᱵᱟᱝ ᱞᱟᱹᱭ ᱛᱮᱱᱟᱜ ᱠᱟᱛᱷᱟ, ᱚᱱᱟ ᱫᱚ ᱦᱩᱭᱩᱜ ᱠᱟᱱᱟ ᱥᱤᱠᱷᱱᱟᱹᱛ ᱫᱚ ᱟᱹᱰᱤ ᱜᱮ ᱮᱥᱮᱱᱥᱤᱭᱟᱞ᱾ ᱡᱟᱦᱟᱸ ᱯᱷᱤᱞᱰ ᱨᱮᱜᱮᱢ ᱪᱟᱞᱟᱜ, ᱥᱮᱨᱮᱧ ᱮᱢ ᱪᱟᱞᱟᱣᱮᱱ, ᱡᱟᱦᱟᱸ ᱯᱟᱦᱴᱟ ᱜᱮᱢ ᱪᱟᱞᱟᱣᱮᱱ, ᱢᱮᱱᱠᱷᱟᱱ ᱟᱢᱟᱜ ᱥᱤᱠᱷᱱᱟᱹᱛ ᱫᱚ ᱮᱠᱫᱚᱢ ᱮᱥᱮᱱᱥᱤᱭᱟᱞ ᱠᱟᱱᱟ᱾ ᱚᱱᱟᱜᱮ ᱤᱧᱟᱹᱜ ᱢᱮᱱ ᱨᱮᱱᱟᱜ ᱠᱟᱛᱷᱟ ᱫᱚ᱾ ᱡᱟᱠ ᱜᱮ, ᱡᱟᱹᱥᱛᱤ ᱫᱚ ᱵᱟᱹᱧ ᱞᱟᱹᱭᱟ᱾ ᱱᱚᱣᱟ ᱜᱮ ᱡᱟᱦᱟᱸ ᱛᱤᱱᱟᱹᱜ ᱜᱮ ᱜᱟᱞᱚᱪ ᱤᱧ ᱟᱸᱡᱚᱢ ᱠᱮᱜᱼᱟ, ᱡᱟᱦᱟᱸ ᱛᱤᱱᱟᱹᱜ ᱜᱮ ᱟᱵᱚᱣᱟᱜ ᱢᱚᱱᱮ ᱨᱮ ᱦᱮᱰᱮᱡᱚᱜ ᱠᱟᱱ ᱢᱤᱫᱴᱮᱱ ᱜᱮ ᱢᱩᱪᱟᱹᱫ ᱠᱟᱛᱷᱟ, ᱚᱱᱟ ᱫᱚ ᱦᱩᱭᱩᱜ ᱠᱟᱱᱟ ᱟᱵᱚ ᱥᱟᱱᱟᱢ ᱠᱚ ᱱᱟᱣᱟ ᱠᱟᱨᱛᱮ ᱟᱨᱦᱚᱸ ᱪᱤᱨᱜᱟᱹᱞ ᱦᱩᱭᱩᱜ ᱛᱟᱵᱚᱱᱟ᱾ ᱱᱤᱝᱠᱟᱹ ᱥᱩᱢᱩᱝ ᱛᱮᱫᱚ ᱵᱟᱝ ᱜᱟᱱᱚᱜᱼᱟ᱾ ᱪᱤᱨᱜᱟᱹᱞ ᱦᱩᱭᱩᱜ ᱛᱟᱵᱚᱱᱟ, ᱥᱚᱱᱛᱚᱨᱚᱜ ᱦᱩᱭᱩᱜ ᱛᱟᱵᱚᱱᱟ᱾ ᱟᱫᱚ ᱯᱟᱞᱮᱱ ᱚᱱᱟ ᱠᱷᱟᱹᱛᱤᱨ ᱛᱮᱜᱮ ᱛᱮᱦᱮᱧ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱨᱮᱫ ᱨᱟᱠᱟᱵ ᱮᱱᱟ᱾ ᱟᱨ ᱚᱱᱟ ᱞᱮᱠᱟ ᱛᱮᱜᱮ ᱟᱵᱚ ᱡᱚᱛᱚ ᱵᱚᱱ ᱢᱤᱫᱚᱜᱼᱟ, ᱡᱩᱢᱤᱫᱚᱜᱼᱟ ᱵᱚᱱ, ᱡᱩᱢᱤᱫ ᱠᱟᱛᱮ ᱵᱚᱱ ᱞᱟᱦᱟ ᱤᱫᱤᱜᱼᱟ᱾ ᱱᱚᱣᱟ ᱜᱮ ᱯᱟᱞᱮᱱ ᱥᱟᱱᱟᱢ ᱦᱚᱲᱟᱜ ᱟᱸᱥ ᱛᱟᱦᱮᱱᱟ᱾ ᱟᱫᱚ ᱚᱱᱟ ᱛᱮᱜᱮ ᱢᱩᱪᱟᱹᱫ ᱨᱮ ᱡᱟᱦᱟᱸᱧ ᱥᱮᱨᱮᱧᱮᱜᱼᱟ, ᱚᱱᱟ ᱫᱚ ᱱᱟᱦᱟᱜ ᱪᱤᱨᱜᱟᱹᱞ ᱪᱤᱨᱜᱟᱹᱞ᱾ ᱟᱫᱚ ᱵᱟᱰᱟᱭ ᱜᱤᱭᱟᱹᱧ ᱟᱵᱚ ᱥᱟᱱᱛᱟᱲ ᱦᱚᱲ ᱫᱚ, ᱠᱷᱮᱨᱣᱟᱞ ᱦᱚᱲ ᱫᱚ ᱡᱷᱚᱛᱚ ᱜᱮᱵᱚᱱ ᱨᱩᱥᱤᱠᱟ᱾ ᱟᱫᱚ ᱚᱱᱟ ᱯᱮ ᱜᱚᱲᱚᱣᱟᱹᱧ ᱛᱟᱵᱚᱱᱟ, ᱴᱷᱤᱠ ᱜᱮᱭᱟ? ᱪᱮᱫ ᱯᱮ ᱞᱟᱹᱭᱟ? ᱥᱮᱨᱮᱧ ᱥᱮᱨᱮᱧ ᱛᱮ᱾ ᱟᱪᱪᱷᱟ, ᱫᱮᱞᱟ ᱮᱦᱚᱵ ᱞᱟᱹᱜᱤᱫ ᱦᱟᱸᱜ ᱜᱚᱲᱚ ᱴᱷᱮᱱ ᱤᱧ ᱞᱟᱹᱭ ᱟᱵᱚᱱᱟ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱩᱲᱤᱥᱥᱟ, ᱵᱮᱝᱜᱚᱞ, ᱟᱥᱟᱢ, ᱡᱷᱟᱲᱠᱷᱚᱸᱰ, ᱢᱤᱫᱚᱜ ᱟᱵᱚᱱ ᱫᱤᱥᱚᱢ ᱦᱚᱲ, ᱵᱮᱨᱮᱫ ᱟᱵᱚᱱ ᱪᱟᱹᱭ ᱪᱟᱢᱯᱟ ᱜᱟᱲ᱾ ᱟᱹᱭᱫᱟᱹᱨ ᱟᱵᱚᱱ ᱟᱵᱚ ᱡᱟᱱᱟᱢ ᱨᱚᱲ᱾ ᱪᱤᱨᱜᱟᱹᱞ ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱱᱤᱛᱚᱜ ᱡᱟᱦᱟᱸᱧ ᱥᱮᱨᱮᱧᱮᱜᱼᱟ, ᱚᱱᱟ ᱫᱚ ᱟᱯᱮ ᱥᱟᱶ ᱥᱟᱶ ᱛᱮᱯᱮ ᱥᱮᱨᱮᱧ ᱛᱟᱵᱚᱱᱟ, ᱴᱷᱤᱠ ᱜᱮᱭᱟ? ᱛᱚᱯᱟᱜᱟᱵᱚᱱ ᱵᱟᱹᱭᱨᱤ ᱡᱟᱞᱟᱢ᱾ ᱢᱟ ᱥᱮᱨᱮᱧ ᱛᱟᱵᱚᱱ ᱯᱮ᱾ ᱛᱷᱤᱨ ᱞᱮᱠᱷᱟᱱ ᱵᱟᱝ ᱜᱟᱱᱚᱜᱼᱟ, ᱴᱷᱤᱠ ᱜᱮᱭᱟ? ᱡᱳᱨ ᱧᱚᱜ ᱛᱮ᱾ ᱛᱚᱯᱟᱜᱟᱵᱚᱱ ᱵᱟᱹᱭᱨᱤ ᱡᱟᱞᱟᱢ᱾ ᱛᱚᱯᱟᱜᱟᱵᱚᱱ ᱵᱟᱹᱭᱨᱤ ᱡᱟᱞᱟᱢ᱾ ᱫᱩᱨᱩᱜᱟᱵᱚᱱ ᱥᱟᱶᱛᱟ ᱫᱷᱚᱨᱚᱢ᱾ ᱫᱩᱨᱩᱜᱟᱵᱚᱱ ᱥᱟᱶᱛᱟ ᱫᱷᱚᱨᱚᱢ᱾ ᱪᱚᱰᱚᱨᱟᱵᱚᱱ ᱥᱟᱶᱛᱟ ᱵᱟᱹᱭᱨᱤ ᱢᱟᱭᱟᱢ᱾ ᱪᱚᱰᱚᱨᱟᱵᱚᱱ ᱥᱟᱶᱛᱟ ᱵᱟᱹᱭᱨᱤ ᱢᱟᱭᱟᱢ᱾ ᱞᱟᱦᱟᱜ ᱟᱵᱚᱱ ᱵᱟᱵᱚ ᱯᱟᱹᱪᱩᱜ ᱛᱟᱭᱚᱢ᱾ ᱟᱹᱰᱤ ᱱᱟᱯᱟᱭ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ᱾ ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱫᱷᱤᱨᱤ ᱫᱚᱞᱟᱱ ᱫᱷᱟᱥᱟᱣᱮᱱ ᱪᱤᱨ ᱪᱟᱢᱯᱟ ᱜᱟᱲ᱾ ᱥᱟᱱᱟᱢ ᱠᱚ ᱢᱩᱪᱟᱹᱫ ᱨᱮ ᱡᱚᱦᱟᱨ᱾